ᱟᱠᱚ ᱚᱲᱟᱜ ᱠᱷᱚᱱ ᱡᱟᱢᱟᱭ ᱚᱲᱟᱜ ᱪᱟᱞᱟᱜ ᱛᱩᱞᱩᱡ ᱛᱮ ᱦᱩᱭᱱᱟ ᱢᱤᱫ ᱢᱟᱨᱟᱝ ᱚᱜᱷᱚᱴᱚᱱ᱾ ᱛᱟᱞᱟ ᱦᱚᱨ ᱨᱮᱜᱮ ᱦᱩᱭᱱᱟ ᱢᱤᱫᱴᱟᱝ ᱢᱟᱨᱟᱝ ᱨᱳᱰ ᱮᱠᱥᱤᱰᱮᱱᱴ᱾ ᱡᱟᱶᱟᱭ ᱚᱲᱟᱜ ᱵᱟᱝ ᱮ ᱞᱮᱵᱮᱫ ᱛᱤᱭᱟᱹᱜ ᱫᱟᱲᱮᱭᱟᱫᱟᱭ ᱱᱟᱣᱟ ᱵᱟᱹᱦᱩ ᱠᱩᱲᱤ᱾ ᱨᱳᱰ ᱮᱠᱥᱤᱰᱮᱱᱴ ᱠᱷᱟᱹᱛᱤᱨ ᱛᱮ ᱵᱚᱸᱜᱟ ᱛᱟᱞᱟᱭᱮᱱᱟᱭ ᱱᱟᱣᱟ ᱵᱟᱹᱦᱩ ᱠᱩᱲᱤ᱾ ᱫᱩᱢᱠᱟ ᱨᱮ ᱢᱤᱫᱴᱟᱝ ᱢᱟᱨᱟᱝ ᱨᱳᱰ ᱮᱠᱥᱤᱰᱮᱱᱴ ᱦᱩᱭ ᱟᱠᱟᱱᱟ, ᱡᱟᱦᱟᱸ ᱨᱳᱰ ᱮᱠᱥᱤᱰᱮᱱᱴ ᱨᱮ ᱢᱤᱫ ᱱᱟᱣᱟ ᱵᱟᱹᱦᱩ ᱠᱩᱲᱤ ᱥᱟᱶᱛᱮ ᱵᱟᱨ ᱦᱚᱲ ᱠᱤᱱ ᱜᱚᱡ ᱟᱠᱟᱱᱟ᱾ ᱜᱷᱚᱴᱚᱱᱟ ᱫᱚ ᱵᱩᱫᱷᱵᱟᱨ ᱦᱤᱞᱳᱜ ᱨᱮᱭᱟᱜ ᱠᱟᱱᱟ, ᱡᱟᱦᱟᱸ ᱨᱮ ᱥᱤᱠᱟᱨᱤᱯᱟᱲᱟ ᱛᱷᱟᱱᱟ ᱴᱚᱴᱷᱟ ᱨᱮᱭᱟᱜ ᱫᱟᱞᱫᱟᱞᱤ ᱟᱛᱩ ᱨᱮ ᱢᱤᱫᱴᱟᱝ ᱱᱟᱣᱟ ᱵᱟᱹᱦᱩ ᱠᱩᱲᱤ ᱵᱟᱭᱤᱠ ᱛᱮ ᱵᱤᱫᱟᱹᱭ ᱚᱠᱛᱚ ᱛᱟᱞᱟ ᱦᱚᱨ ᱨᱮᱜᱮ ᱢᱤᱫᱴᱟᱝ ᱴᱨᱟᱠ ᱟᱜ ᱴᱷᱚᱠᱚᱨ ᱛᱮ ᱜᱷᱟᱹᱞ ᱟᱠᱟᱱ ᱛᱟᱦᱮᱱᱟᱭ᱾ ᱱᱚᱣᱟ ᱡᱟᱦᱟᱸ ᱴᱨᱟᱠ ᱟᱨ ᱵᱟᱭᱤᱠ ᱟᱜ ᱴᱷᱚᱠᱚᱨ ᱦᱩᱭ ᱟᱠᱟᱱᱟ, ᱡᱟᱦᱟᱸ ᱠᱷᱟᱹᱛᱤᱨ ᱛᱮ ᱩᱱᱤ ᱡᱟᱶᱟᱭ ᱠᱚᱲᱟ ᱥᱟᱶᱛᱮ ᱟᱡ ᱨᱮᱱ ᱱᱟᱣᱟ ᱵᱟᱹᱦᱩ ᱜᱷᱟᱹᱞ ᱟᱠᱟᱱ ᱛᱟᱦᱮᱱᱟ ᱠᱤᱱ᱾ ᱱᱩᱠᱩ ᱜᱷᱟᱹᱞ ᱛᱟᱭᱚᱢ ᱛᱤᱠᱪᱷᱟᱹ ᱞᱟᱹᱜᱤᱫ ᱛᱮ ᱦᱚᱥᱯᱤᱴᱟᱞ ᱛᱮᱠᱚ ᱵᱷᱮᱡᱟᱣ ᱠᱮᱫ ᱠᱚᱣᱟ, ᱡᱟᱦᱟᱸ ᱨᱮ ᱛᱤᱠᱪᱷᱟᱹ ᱪᱟᱞᱟᱜ ᱛᱩᱞᱩᱡ ᱛᱮ ᱱᱟᱣᱟ ᱵᱟᱹᱦᱩ ᱠᱩᱲᱤ ᱪᱩᱢᱠᱤ ᱦᱟᱸᱥᱫᱟ ᱟᱨ ᱵᱟᱹᱨᱭᱟᱹᱛ ᱪᱟᱞᱟᱣ ᱠᱟᱱ ᱛᱟᱦᱮᱱ ᱰᱩᱱᱩ ᱥᱚᱨᱮᱱ ᱵᱚᱸᱜᱟ ᱛᱟᱞᱟᱣ ᱟᱠᱟᱱᱟ ᱠᱤᱱ᱾ ᱱᱚᱣᱟ ᱡᱟᱦᱟᱸ ᱨᱳᱰ ᱮᱠᱥᱤᱰᱮᱱᱴ ᱦᱩᱭ ᱟᱠᱟᱱᱟ, ᱡᱟᱦᱟᱸ ᱠᱷᱟᱹᱛᱤᱨ ᱛᱮ ᱜᱷᱟᱹᱞ ᱟᱠᱟᱱ ᱱᱟᱣᱟ ᱡᱟᱶᱟᱭ ᱠᱚᱲᱟ ᱥᱟᱶᱛᱮ ᱟᱨᱦᱚᱸ ᱯᱮ ᱦᱚᱲ ᱟᱹᱰᱤ ᱡᱟᱹᱥᱛᱤ ᱱᱤᱛ ᱦᱟᱞᱚᱛ ᱵᱟᱹᱲᱤᱡ ᱜᱮᱛᱟ ᱠᱚᱣᱟ᱾ ᱟᱨ ᱱᱟᱯᱟᱭ ᱛᱤᱠᱪᱷᱟᱹ ᱞᱟᱹᱜᱤᱫ ᱛᱮ ᱫᱩᱢᱠᱟ ᱠᱷᱚᱱᱟᱜ ᱵᱟᱦᱟᱨ ᱛᱮᱠᱚ ᱨᱮᱯᱷᱟᱨ ᱠᱟᱜ ᱠᱚᱣᱟ᱾ ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ, ᱱᱚᱣᱟ ᱜᱷᱚᱴᱚᱱᱟ ᱵᱟᱵᱚᱫ ᱛᱮᱦᱚᱸ ᱥᱟᱢᱤᱞᱟ ᱥᱮᱫ ᱵᱚᱱ ᱵᱟᱲᱟᱭ ᱞᱮᱜᱮ᱾ ᱢᱚᱝᱜᱚᱞᱵᱟᱨ ᱦᱤᱞᱳᱜ ᱧᱤᱫᱟᱹ ᱯᱟᱹᱠᱩᱲ ᱦᱚᱱᱚᱛ ᱨᱮᱭᱟᱜ ᱯᱟᱹᱠᱩᱲᱤᱭᱟᱹ ᱛᱷᱟᱱᱟ ᱴᱚᱴᱷᱟ ᱨᱮᱭᱟᱜ ᱵᱟᱵᱩᱱ ᱜᱷᱚᱴᱤ ᱟᱛᱩ ᱨᱮ ᱱᱤᱨᱢᱚᱞ ᱢᱩᱨᱢᱩ ᱟᱨ ᱥᱤᱠᱟᱨᱤᱯᱟᱲᱟ ᱛᱷᱟᱱᱟ ᱴᱚᱴᱷᱟ ᱨᱮᱱ ᱵᱩᱨᱩᱰᱤ ᱟᱛᱩ ᱨᱤᱱᱤᱡ ᱵᱟᱹᱦᱩ ᱠᱩᱲᱤ ᱪᱩᱢᱠᱟᱹᱭ ᱦᱟᱸᱥᱫᱟ ᱥᱟᱞᱟᱜ ᱵᱟᱯᱞᱟ ᱦᱩᱭ ᱟᱠᱟᱱ ᱛᱟᱭᱟ᱾ ᱥᱟᱱᱛᱟᱲᱤ ᱟᱹᱨᱤᱪᱟᱹᱞᱤ ᱞᱮᱠᱟᱛᱮ ᱵᱟᱯᱞᱟ ᱦᱩᱭᱮᱱ ᱛᱟᱭᱚᱢ ᱧᱤᱫᱟᱹ 1 ᱵᱟᱡᱟ ᱞᱮᱠᱟ ᱵᱤᱫᱟᱹᱭ ᱦᱩᱭᱱᱟ ᱱᱟᱣᱟ ᱵᱟᱹᱦᱩ ᱠᱩᱲᱤ ᱟᱨ ᱡᱟᱶᱟᱭ ᱠᱚᱲᱟᱣᱟᱜ᱾ ᱱᱚᱣᱟ ᱥᱟᱶ ᱥᱟᱶᱛᱮ ᱯᱩᱱᱭᱟ ᱵᱟᱭᱤᱠ ᱛᱮ ᱥᱟᱱᱟᱢ ᱦᱚᱲ ᱱᱤᱡᱮᱨ ᱚᱲᱟᱜ ᱛᱮᱠᱚ ᱨᱩᱣᱟᱹᱲ ᱠᱟᱱ ᱛᱟᱦᱮᱱᱟ᱾ ᱨᱩᱣᱟᱹᱲ ᱚᱠᱛᱚ ᱜᱮ ᱢᱤᱫᱴᱟᱝ ᱜᱟᱹᱰᱤ ᱥᱟᱞᱟᱜ ᱱᱚᱣᱟ ᱵᱟᱭᱤᱠ ᱨᱮᱭᱟᱜ ᱜᱷᱚᱴᱚᱱ ᱜᱷᱚᱴᱟᱣ ᱠᱟᱱᱟ᱾ ᱵᱟᱲᱟᱭ ᱠᱟᱱᱟ ᱡᱮ NH 114 ᱨᱮ ᱡᱟᱦᱟᱸ ᱫᱟᱞᱫᱟᱞᱤ ᱟᱛᱳ ᱢᱮᱱᱟᱜᱼᱟ, ᱚᱱᱟ ᱟᱛᱳ ᱨᱮᱜᱮ ᱢᱤᱫᱴᱟᱝ ᱜᱤᱴᱤ ᱞᱟᱫᱮ ᱛᱟᱦᱮᱸ ᱠᱟᱱ ᱦᱟᱭᱵᱟ ᱨᱩᱣᱟᱹᱲ ᱠᱟᱱ ᱛᱟᱦᱮᱱᱟ᱾ ᱟᱨ ᱩᱱ ᱚᱠᱛᱚ ᱜᱮ ᱱᱩᱠᱩ ᱵᱟᱹᱨᱭᱟᱹᱛ ᱡᱟᱦᱟᱸ ᱠᱚ ᱪᱟᱞᱟᱣ ᱞᱮᱱ, ᱱᱩᱠᱩ ᱥᱟᱱᱟᱢᱮ ᱴᱷᱚᱠᱚᱨ ᱠᱮᱫ ᱠᱚᱣᱟᱭ, ᱡᱟᱦᱟᱸ ᱠᱷᱟᱹᱛᱤᱨ ᱛᱮ ᱱᱟᱣᱟ ᱵᱟᱹᱦᱩ ᱠᱩᱲᱤ ᱵᱚᱸᱜᱟ ᱛᱟᱞᱟᱣ ᱠᱟᱱᱟᱭ᱾ कल जो एक्सीडेंट हुआ, ये दूल्हा और दुल्हन का, दूल्हा नहीं था गाड़ी में, उस गाड़ी में नहीं था, खाली दुल्हन ही था। तो दूल्हा फोन करके ही बताया कि यहाँ एक्सीडेंट हुआ, तो हम तुरंत चले आए, देखे, तो दिखने के बाद हम तो दूल्हा तो दिखे, दूल्हा ना तुरंत मोटरसाइकिल से उठा के ले आए शिकारीपाड़ा। कब शादी हुई थी? शादी 30 तारीख, 30 तारीख को सुबह तकरीबन 10 बजे। तो कल रात में कहाँ जा रही थी ये लोग? कल रात? हाँ। कल रात तो विदाई करके उसको घर लौटने जा रहा था। दूल्हा के घर? दूल्हा के घर। इसी बीच में ये हो गया? हाँ। ये लोग बाइक से था? हाँ, ये लोग बाइक। कितने लोग घायल हुए हैं? घायल टोटल दो गाड़ी में आठ लोग बताए जा रहे हैं। ᱵᱟᱲᱟᱭ ᱠᱟᱱᱟ ᱡᱮ ᱱᱩᱠᱩ ᱡᱚᱠᱷᱚᱱ ᱵᱟᱹᱨᱭᱟᱹᱛ ᱠᱷᱚᱱ ᱠᱚ ᱨᱩᱣᱟᱹᱲ ᱠᱟᱱ ᱛᱟᱦᱮᱱᱟ ᱵᱟᱹᱦᱩ ᱠᱩᱲᱤ ᱥᱟᱶᱛᱮ, ᱩᱱ ᱚᱠᱛᱚ ᱫᱩᱢᱠᱟ ᱠᱷᱚᱱ ᱨᱟᱢᱯᱩᱨ ᱦᱟᱴ ᱪᱟᱞᱟᱜ ᱠᱟᱱ ᱛᱟᱦᱮᱱ ᱢᱤᱫᱴᱟᱝ ᱠᱷᱟᱹᱞᱤ ᱴᱨᱟᱠ ᱱᱩᱠᱩ ᱯᱩᱱᱭᱟᱹ ᱢᱚᱴᱚᱨ ᱥᱟᱭᱠᱮᱞ ᱨᱮ ᱛᱟᱦᱮᱸ ᱠᱟᱱ ᱦᱚᱲ ᱠᱚᱭ ᱴᱷᱚᱠᱚᱨ ᱠᱮᱫ ᱠᱚᱣᱟ, ᱡᱟᱦᱟᱸ ᱨᱮ ᱱᱚᱣᱟ ᱴᱷᱚᱠᱚᱨ ᱦᱩᱭ ᱟᱠᱟᱱᱟ ᱚᱸᱰᱮ ᱜᱮ 45 ᱥᱮᱨᱢᱟ ᱨᱤᱱᱤᱡ ᱰᱩᱱᱩ ᱥᱚᱨᱮᱱ ᱫᱚᱭ ᱵᱚᱸᱜᱟ ᱛᱟᱞᱟᱭᱮᱱᱟ᱾ ᱤᱱᱟᱹ ᱛᱟᱭᱚᱢ ᱪᱤᱠᱤᱛᱥᱟ ᱞᱟᱹᱜᱤᱫ ᱛᱮ ᱡᱚᱠᱷᱚᱱ ᱵᱟᱹᱦᱩ ᱠᱩᱲᱤ ᱦᱚᱥᱯᱤᱴᱟᱞ ᱛᱮᱠᱚ ᱵᱷᱮᱡᱟᱣ ᱠᱮᱫᱮᱭᱟ, ᱢᱮᱱᱫᱚ ᱯᱷᱩᱞᱳ ᱡᱷᱟᱱᱳ ᱢᱮᱰᱤᱠᱮᱞ ᱨᱮ ᱡᱚᱠᱷᱚᱱ ᱠᱚ ᱵᱷᱮᱡᱟᱣ ᱠᱮᱫᱮᱭᱟ, ᱩᱱ ᱚᱠᱛᱚ ᱪᱤᱠᱤᱛᱥᱟ ᱪᱟᱞᱟᱜ ᱛᱩᱞᱩᱡ ᱛᱮᱜᱮ ᱱᱩᱭ ᱱᱟᱣᱟ ᱵᱟᱹᱦᱩ ᱠᱩᱲᱤ ᱫᱚᱭ ᱵᱚᱸᱜᱟ ᱛᱟᱞᱟᱭᱮᱱᱟᱭ᱾ ᱢᱮᱱ ᱜᱟᱱᱚᱜᱼᱟ ᱡᱮ ᱱᱚᱣᱟ ᱵᱟᱯᱞᱟ ᱚᱲᱟᱜ ᱨᱮ ᱡᱟᱦᱟᱸ ᱨᱟᱹᱥᱠᱟᱹ ᱨᱮᱭᱟᱜ ᱢᱟᱦᱚᱞ ᱛᱟᱦᱮᱸ ᱠᱟᱱᱟ, ᱱᱤᱛ ᱫᱩᱠ ᱨᱮᱭᱟᱜ ᱢᱟᱦᱚᱞ ᱨᱮ ᱵᱚᱫᱚᱞ ᱟᱠᱟᱱᱟ᱾ ᱱᱩᱠᱩ ᱦᱚᱲ ᱪᱮᱛᱟᱱ ᱨᱮ ᱱᱤᱛ ᱫᱩᱠ ᱨᱮᱭᱟᱜ ᱪᱮᱴᱮᱨ ᱧᱩᱨ ᱠᱟᱜ ᱠᱚᱣᱟ᱾